ᱵᱚᱭᱦᱟ, ᱪᱮᱫ ᱞᱮᱠᱟ ᱢᱮᱱᱟᱢᱟ? ᱱᱮᱛᱟᱨ ᱫᱚ ᱪᱮᱫ ᱠᱚᱢ ᱪᱤᱠᱟᱹ ᱵᱟᱲᱟᱭᱮᱫᱟ? ᱦᱳᱭ ᱵᱚᱭᱦᱟ, ᱢᱤᱱᱟᱹᱧ ᱜᱮᱭᱟ᱾ ᱢᱮᱱᱠᱷᱟᱱ ᱛᱮᱦᱮᱧ ᱪᱮᱫᱟᱜ ᱟᱹᱪᱩᱨ ᱵᱤᱦᱩᱨ ᱟᱛᱮᱢ ᱠᱩᱞᱤᱧ ᱠᱟᱱᱟ? ᱦᱳᱭ ᱵᱚᱭᱦᱟ, ᱠᱩᱞᱤᱭᱮᱫ ᱢᱤᱭᱟᱹᱧ᱾ ᱤᱧ ᱦᱚᱸ ᱡᱚᱠᱷᱚᱱ ᱟᱹᱪᱩᱨ ᱵᱤᱦᱩᱨ ᱟᱛᱮ ᱠᱚ ᱠᱩᱞᱤᱧᱟ, ᱪᱮᱫ ᱛᱮᱞᱟᱧ ᱮᱢᱟ ᱠᱚᱣᱟ, ᱤᱧ ᱜᱮ ᱵᱟᱹᱧ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱥᱮᱫᱟᱭ ᱞᱮᱠᱟ ᱫᱚ ᱵᱟᱹᱧ ᱧᱮᱞᱮᱫ ᱢᱮ ᱛᱮᱜᱮᱧ ᱠᱩᱞᱤᱭᱮᱫ ᱢᱮᱭᱟ᱾ ᱵᱟᱲᱟᱭᱟᱹᱧ, ᱩᱭᱦᱟᱹᱨ ᱮᱫᱟᱢ ᱥᱮᱫᱟᱭ ᱠᱟᱛᱷᱟ, ᱟᱨ ᱢᱚᱱᱮ ᱢᱚᱱᱮ ᱛᱮᱢ ᱵᱷᱟᱹᱵᱤᱛᱚᱜ ᱠᱟᱱᱟ, ᱥᱮᱫᱟᱭ ᱞᱮᱠᱟ ᱜᱮ ᱡᱩᱫᱤᱧ ᱛᱟᱦᱮᱸ ᱠᱚᱜᱼᱟ᱾ ᱵᱟᱝᱟ ᱵᱚᱭᱦᱟ, ᱚᱠᱛᱚ ᱫᱚ ᱚᱱᱟ ᱠᱟᱛᱷᱟ ᱵᱟᱭ ᱢᱮᱱᱟ᱾ ᱚᱠᱛᱚ ᱫᱚ ᱯᱟᱨᱚᱢ ᱪᱟᱞᱟᱜᱼᱟ, ᱚᱠᱛᱚ ᱫᱚ ᱛᱤᱥ ᱦᱚᱸ ᱵᱟᱭ ᱛᱟᱺᱜᱤ ᱵᱚᱱᱟ, ᱚᱠᱛᱚ ᱫᱚ ᱛᱟᱭᱱᱚᱢ ᱥᱮᱫ ᱵᱟᱭ ᱠᱚᱭᱚᱜ ᱨᱩᱣᱟᱹᱲᱟ᱾ ᱤᱧ ᱦᱚᱸ ᱵᱚᱭᱦᱟ, ᱟᱢ ᱞᱮᱠᱟ ᱜᱮ ᱩᱭᱦᱟᱹᱨ ᱩᱭᱦᱟᱹᱨ ᱛᱮ ᱚᱠᱟ ᱦᱚᱸ ᱵᱟᱹᱧ ᱩᱭᱦᱟᱹᱨ ᱧᱟᱢ ᱫᱟᱲᱮᱭᱟᱜ ᱠᱟᱱᱟ᱾ ᱟᱹᱰᱤ ᱩᱭᱦᱟᱹᱨ ᱩᱭᱦᱟᱹᱨ ᱛᱮ ᱩᱭᱦᱟᱹᱨ ᱧᱟᱢ ᱠᱤᱫᱟᱹᱧ, ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱞᱮᱫᱟ, ᱩᱭᱦᱟᱹᱨ ᱜᱮ ᱢᱚᱱᱮ ᱫᱚᱭ ᱵᱟᱹᱲᱤᱡᱟ ᱟᱨ ᱢᱚᱱᱮ ᱵᱟᱹᱲᱤᱡ ᱜᱮ ᱛᱟᱲᱟᱢ ᱰᱟᱦᱟᱨᱮ ᱞᱮᱸᱡᱮᱫᱟ᱾ ᱛᱚᱠᱷᱟᱱ ᱩᱭᱦᱟᱹᱨ ᱠᱟᱛᱮ ᱧᱮᱞ ᱠᱤᱫᱟᱹᱧ, ᱠᱟᱛᱷᱟ ᱫᱚ ᱮᱠᱟᱞ ᱥᱟᱹᱨᱤᱭᱟᱜ ᱠᱟᱱ ᱜᱮᱭᱟ᱾ ᱮᱱ ᱦᱤᱞᱳᱜ ᱠᱷᱚᱱ ᱜᱮ ᱯᱟᱨᱚᱢ ᱟᱠᱟᱱ ᱫᱤᱱ ᱨᱮᱱᱟᱜ ᱠᱟᱛᱷᱟ ᱠᱚ ᱦᱤᱲᱤᱧ ᱨᱮᱱᱟᱜ ᱤᱧ ᱨᱤᱠᱟᱹ ᱠᱮᱫᱟ᱾ ᱪᱮᱫᱟᱜ ᱥᱮ ᱟᱹᱰᱤ ᱟᱭᱢᱟ ᱢᱟᱹᱱᱢᱤ ᱡᱤᱭᱚᱱ ᱨᱮᱱᱟᱜ ᱟᱹᱰᱤ ᱠᱤᱪᱷᱩ ᱦᱤᱲᱤᱧ ᱨᱮᱱᱟᱜ ᱞᱟᱹᱠᱛᱤ ᱢᱮᱱᱟᱜᱼᱟ᱾ ᱢᱟᱹᱱᱢᱤ ᱡᱤᱭᱚᱱ ᱨᱮ ᱦᱤᱲᱤᱧ ᱨᱮᱱᱟᱜ ᱮᱱᱮᱢ ᱫᱚ ᱟᱹᱰᱤ ᱜᱟᱱ ᱜᱮ ᱢᱮᱱᱟᱜᱼᱟ᱾ ᱪᱮᱫᱟᱜ ᱥᱮ ᱢᱟᱹᱱᱢᱤᱭᱟᱜ ᱦᱤᱲᱤᱧ ᱠᱷᱚᱢᱚᱛᱟ ᱥᱮ ᱦᱤᱲᱤᱧ ᱫᱟᱲᱮ ᱵᱟᱝ ᱛᱟᱦᱮᱱ ᱠᱷᱟᱱ, ᱛᱮᱦᱮᱧ ᱫᱩᱠ ᱫᱚᱨᱭᱟ ᱨᱮ ᱢᱟᱹᱱᱢᱤ ᱡᱚᱵᱮ ᱨᱮᱜᱮ ᱵᱚᱱ ᱛᱟᱦᱮᱱᱟ᱾ ᱛᱮᱦᱮᱧ ᱡᱟᱦᱟᱸᱭ ᱟᱢ ᱠᱚ ᱵᱟᱹᱜᱤ ᱟᱠᱟᱫ ᱢᱮ, ᱩᱱᱠᱩ ᱫᱤᱥᱟᱹ ᱠᱟᱛᱮ ᱫᱩᱠ ᱦᱚᱵᱚᱨ ᱠᱟᱛᱮᱢ ᱛᱟᱦᱮᱸ ᱞᱮᱱ ᱠᱷᱟᱱ, ᱛᱚᱵᱮ ᱫᱚ ᱟᱢᱟᱜ ᱵᱟᱧᱪᱟᱜ ᱰᱟᱦᱟᱨ ᱫᱚ ᱩᱠᱩᱨᱟᱱ? ᱡᱟᱦᱟᱸᱢ ᱟᱫ ᱟᱠᱟᱫᱟ, ᱚᱱᱟ ᱫᱚ ᱟᱫᱚ ᱵᱟᱢ ᱧᱟᱢᱟ, ᱢᱮᱱᱠᱷᱟᱱ ᱱᱤᱛᱚᱜ ᱡᱟᱦᱟᱸᱢ ᱧᱟᱢ ᱟᱠᱟᱫᱟ, ᱚᱱᱟ ᱫᱚ ᱟᱞᱚᱢ ᱟᱫᱟ᱾ ᱡᱟᱦᱟᱸ ᱟᱫ ᱟᱠᱟᱱᱟ, ᱚᱱᱟ ᱫᱚ ᱟᱢᱟᱜ ᱵᱷᱟᱜᱮ ᱞᱟᱹᱜᱤᱫ ᱜᱮ ᱟᱫ ᱟᱠᱟᱱᱟ, ᱟᱨ ᱡᱟᱦᱟᱸ ᱱᱤᱛᱚᱜ ᱟᱢ ᱴᱷᱮᱱ ᱢᱮᱱᱟᱜᱼᱟ, ᱚᱱᱟ ᱱᱟᱯᱟᱭ ᱫᱚᱦᱚ ᱞᱟᱹᱜᱤᱫ ᱨᱤᱠᱟᱹᱭ ᱢᱮ, ᱡᱮᱢᱚᱱ ᱛᱤᱥ ᱦᱚᱸ ᱟᱞᱚ ᱟᱫᱚᱜ ᱢᱟ ᱵᱟᱲᱮ᱾ ᱟᱫ ᱟᱠᱟᱱ ᱡᱤᱱᱤᱥ ᱯᱟᱱᱛᱮ ᱛᱮᱜᱮ ᱡᱩᱫᱤ ᱫᱤᱱᱮᱢ ᱠᱷᱮᱢᱟᱣᱟ, ᱛᱟᱦᱚᱞᱮ ᱠᱷᱟᱱ ᱱᱟᱣᱟᱱᱟᱜ ᱫᱚ ᱛᱤᱥᱮᱢ ᱵᱮᱣᱦᱟᱨᱟ? ᱦᱚᱲ ᱠᱚ ᱟᱹᱨᱩᱭᱮᱱ ᱞᱮᱠᱟ ᱟᱢ ᱦᱚᱸ ᱟᱹᱨᱩᱜ ᱛᱮ ᱯᱟᱲᱟᱣ ᱟᱢᱟ, ᱦᱚᱲ ᱠᱚ ᱵᱚᱫᱚᱞᱮᱱ ᱞᱮᱠᱟ ᱟᱢ ᱦᱚᱸ ᱵᱚᱫᱚᱞ ᱛᱮ ᱞᱟᱹᱠᱛᱤᱭᱟᱢᱟ᱾ ᱛᱚᱵᱮ ᱟᱱᱟᱜ ᱫᱷᱟᱹᱨᱛᱤ ᱨᱮ ᱟᱢᱟᱜ ᱚᱥᱛᱤᱛᱛᱚᱢ ᱨᱩᱠᱷᱤᱭᱟᱹ ᱫᱚᱦᱚ ᱫᱟᱲᱮᱭᱟᱜᱼᱟ᱾ ᱫᱩᱱᱤᱭᱟᱹ ᱵᱚᱫᱚᱞᱚᱜ ᱥᱟᱶ ᱥᱟᱶᱛᱮ ᱡᱟᱦᱟᱸᱭ ᱜᱮ ᱵᱟᱝ ᱠᱚ ᱵᱚᱫᱚᱞ ᱟᱠᱟᱱᱟ, ᱩᱱᱠᱩ ᱜᱮ ᱫᱷᱟᱹᱨᱛᱤ ᱠᱷᱚᱱᱟᱜ ᱠᱚ ᱢᱟᱞᱚᱴ ᱟᱠᱟᱱᱟ᱾ ᱟᱢᱟᱜ ᱨᱮᱸᱜᱮᱡ ᱢᱮᱱᱟᱜ ᱠᱷᱟᱱ ᱡᱚᱢᱟᱜ ᱫᱮ ᱯᱟᱸᱡᱟᱭ ᱢᱮ᱾ ᱟᱢᱟᱝ ᱡᱟᱦᱟᱸ ᱞᱟᱹᱠᱛᱤ ᱠᱟᱱᱟ, ᱚᱱᱟ ᱟᱢ ᱟᱞᱚᱢ ᱠᱟᱹᱢᱤᱭᱟ᱾ ᱡᱟᱦᱟᱸ ᱟᱢᱟᱜ ᱞᱟᱹᱠᱛᱤ ᱠᱷᱚᱱ ᱞᱟᱹᱠᱛᱤ ᱠᱟᱱᱟ, ᱚᱱᱟ ᱫᱚ ᱟᱢ ᱠᱟᱹᱢᱤ ᱢᱮᱜᱮ᱾ ᱪᱟᱸᱫᱚ ᱵᱚᱸᱜᱟ ᱩᱱᱤ ᱢᱟᱹᱱᱢᱤ ᱫᱚ ᱥᱳᱡᱽ ᱥᱟᱦᱟᱨ ᱵᱟᱭ ᱥᱚᱝ ᱟᱭᱟ, ᱡᱟᱦᱟᱸᱭᱟᱜ ᱞᱟᱹᱠᱛᱤ ᱠᱟᱱᱟ᱾ ᱪᱟᱸᱫᱚ ᱵᱚᱸᱜᱟ ᱩᱱᱤ ᱢᱟᱹᱱᱢᱤ ᱜᱮ ᱥᱳᱡᱽ ᱥᱟᱦᱟᱨᱮ ᱥᱚᱝ ᱟᱭᱟ, ᱡᱟᱦᱟᱸᱭᱟᱜ ᱞᱟᱹᱠᱛᱤ ᱠᱷᱚᱱ ᱦᱚᱸ ᱞᱟᱹᱠᱛᱤ ᱠᱟᱱ ᱛᱟᱭᱟ᱾ ᱡᱤᱛᱠᱟᱹᱨ ᱩᱱᱤᱭᱟᱜ ᱫᱚ ᱵᱟᱝ ᱦᱩᱭᱩᱜᱼᱟ, ᱡᱟᱦᱟᱸᱭᱟᱜ ᱡᱤᱛᱠᱟᱹᱨ ᱞᱟᱹᱠᱛᱤ ᱠᱟᱱᱟ᱾ ᱡᱤᱛᱠᱟᱹᱨ ᱫᱚ ᱩᱱᱤᱭᱟᱜ ᱜᱮ ᱦᱩᱭᱩᱜᱼᱟ, ᱡᱟᱦᱟᱸᱭᱟᱜ ᱡᱤᱛᱠᱟᱹᱨ ᱞᱟᱹᱠᱛᱤ ᱠᱷᱚᱱ ᱦᱚᱸ ᱞᱟᱹᱠᱛᱤ ᱠᱟᱱᱟ᱾ ᱡᱤᱛᱠᱟᱹᱨ ᱞᱟᱹᱠᱛᱤ ᱠᱷᱚᱱ ᱦᱚᱸ ᱞᱟᱹᱠᱛᱤ ᱠᱟᱱᱟ᱾